ᱡᱚᱦᱟᱨ ᱜᱮ ᱜᱟᱛᱮ ᱠᱚ, ᱥᱟᱱᱟᱢ ᱠᱚᱜᱮ ᱥᱟᱹᱜᱩᱱ ᱥᱮᱛᱟᱜ᱾ ᱟᱨ LSP ᱯᱟᱜᱟᱱ ᱢᱟᱱᱰᱤ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱟᱹᱭᱦᱟᱹᱨ ᱨᱮᱜᱮ ᱢᱤᱱᱟᱹᱧᱟ᱾ ᱟᱨ ᱱᱟᱹᱭᱦᱟᱹᱨ ᱠᱷᱚᱱᱟᱜ ᱪᱟᱞᱟᱣ ᱦᱩᱭᱩᱜ ᱞᱟᱹᱜᱤᱫᱼᱟ, ᱢᱟᱱᱮ ᱢᱟᱱᱩᱥᱢᱩᱲᱤ ᱵᱟᱡᱟᱨ ᱯᱮ ᱟᱸᱡᱚᱢ ᱠᱟᱜ ᱠᱷᱟᱱ, ᱚᱱᱟ ᱩᱵ ᱡᱩᱞᱩᱯᱚᱜ ᱠᱚ ᱪᱟᱞᱟᱜ ᱞᱟᱹᱜᱤᱫ ᱟᱹᱞᱤᱧ ᱠᱚᱲᱟ ᱛᱟᱠᱚ᱾ ᱟᱫᱚ ᱤᱧ ᱦᱚᱸ ᱛᱮᱦᱮᱧ ᱜᱮ ᱱᱟᱹᱭᱦᱟᱹᱨ ᱠᱷᱚᱱᱟᱜ ᱚᱲᱟᱜ ᱨᱮ ᱟᱹᱞᱤᱧ ᱦᱚᱸᱞᱤᱧ ᱪᱟᱞᱟᱜ ᱞᱟᱹᱜᱤᱫ, ᱵᱟᱹᱵᱩ ᱛᱟᱹᱞᱤᱧ ᱢᱮᱱᱟᱜ ᱞᱤᱧᱟ᱾ ᱟᱫᱚ ᱞᱟᱹᱭᱫᱟ ᱵᱟᱝ, ᱢᱟᱱᱩᱥᱢᱩᱲᱤ ᱵᱟᱡᱟᱨ ᱤᱧ ᱨᱮᱱ ᱯᱷᱨᱮᱱᱰ ᱠᱚ ᱠᱟᱹᱴᱤᱡ, ᱤᱧ ᱨᱮᱱ ᱥᱟᱵᱥᱠᱨᱟᱭᱵᱟᱨ ᱠᱚ ᱠᱟᱹᱴᱤᱡ ᱤᱧ ᱫᱮᱠᱷᱟᱣ ᱠᱚᱣᱟ ᱟᱨᱠᱤ ᱢᱟᱱᱩᱥᱢᱩᱲᱤ ᱵᱟᱡᱟᱨ᱾ ᱟᱫᱚ ᱢᱟᱱᱩᱥᱢᱩᱲᱤ ᱵᱟᱡᱟᱨ ᱛᱚᱵᱮ ᱪᱚᱞᱚ ᱵᱚᱱ ᱪᱟᱞᱟᱜᱼᱟ᱾ ᱟᱨ ᱤᱧᱟᱹᱜ ᱱᱟᱹᱭᱦᱟᱹᱨ ᱠᱷᱚᱱᱟᱜ ᱦᱚᱨ ᱠᱚᱯᱮ ᱧᱮᱞ ᱠᱟᱜ ᱜᱮᱭᱟ ᱛᱚ, ᱚᱠᱟ ᱞᱮᱠᱟ ᱞᱟᱴᱟ, ᱡᱟᱦᱟᱸᱭ ᱠᱚ ᱵᱟᱯᱮ ᱧᱮᱞ ᱠᱟᱫᱟ ᱧᱮᱞ ᱛᱟᱵᱚᱱ ᱯᱮ, ᱟᱨ ᱚᱠᱟ ᱞᱮᱠᱟ ᱞᱟᱴᱟ ᱞᱟᱴᱟ ᱛᱮᱞᱮ ᱪᱟᱞᱟᱜᱼᱟ᱾ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ᱾ ᱟᱨ ᱡᱟᱦᱟᱸᱭ ᱠᱚᱯᱮ ᱱᱟᱣᱟ ᱜᱮᱭᱟ ᱤᱧᱟᱹᱜ ᱪᱮᱱᱮᱞ ᱨᱮ, ᱥᱟᱵᱥᱠᱨᱟᱭᱵᱟᱨ ᱫᱚ ᱟᱞᱚᱯᱮ ᱦᱤᱲᱤᱧ ᱛᱟᱵᱚᱱᱟ᱾ ᱢᱟ ᱛᱚᱵᱮ ᱠᱚᱱᱴᱤᱱᱤᱭᱩ ᱵᱞᱚᱜ ᱨᱮ ᱛᱟᱦᱮᱱ ᱛᱟᱵᱚᱱ ᱯᱮ ᱟᱨ ᱧᱮᱞ ᱛᱟᱵᱚᱱ ᱯᱮ᱾ ᱪᱚᱞᱚ, ᱴᱷᱤᱠ ᱠᱚ ᱩᱰᱩᱠᱚᱜ ᱠᱟᱱᱟᱞᱮ᱾ ᱢᱟ ᱛᱚᱵᱮ ᱧᱮᱞ ᱛᱟᱵᱚᱱ ᱯᱮ ᱚᱠᱟ ᱞᱮᱠᱟᱱ ᱦᱚᱨ᱾ ᱱᱚᱜᱼᱚᱭ ᱨᱮᱞᱤᱝ ᱠᱚᱲᱟ ᱪᱟᱹᱞᱩ ᱟᱠᱟᱫ ᱛᱟᱹᱞᱤᱧᱟ᱾ ᱟᱹᱞᱤᱧ ᱱᱚᱜᱼᱚᱭ ᱛᱟᱹᱞᱤᱧ ᱱᱚᱜᱼᱚ ᱱᱚᱝᱠᱟᱱ ᱥᱟᱭᱠᱮᱞ ᱞᱤᱧ ᱫᱮᱡ ᱟᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱦᱚᱨ ᱠᱚ ᱧᱮᱞ ᱛᱟᱵᱚᱱ ᱯᱮ᱾ ᱱᱚᱜᱼᱚᱭ ᱦᱚᱨ ᱯᱮ ᱧᱮᱞ ᱫᱟᱲᱮᱭᱟᱜ ᱠᱟᱱᱟ᱾ ᱞᱟᱴᱟ ᱛᱚ ᱞᱟᱴᱟ, ᱦᱟᱹᱛᱤ ᱡᱩᱫᱤ ᱥᱩᱲ ᱩᱰᱩᱝ ᱠᱟᱜᱼᱟ ᱥᱮ, ᱵᱩᱡᱷᱟᱹᱣ ᱵᱟᱢ ᱫᱟᱲᱮᱭᱟᱜᱼᱟ᱾ ᱚᱱᱠᱟ ᱞᱟᱴᱟ ᱞᱟᱴᱟ ᱛᱮ ᱦᱚᱨ᱾ ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱵᱟᱜᱽᱰᱤᱦᱟᱹ ᱢᱟᱴᱷ ᱠᱚ ᱞᱟᱹᱭᱟ᱾ ᱱᱚᱜᱼᱚᱭ ᱥᱩᱠᱨᱤ ᱠᱷᱮᱞ ᱦᱩᱭᱩᱜ ᱜᱮᱭᱟ ᱱᱚᱰᱮ, ᱢᱟᱨᱟᱝ ᱠᱷᱮᱞ ᱵᱟᱜᱽᱰᱤᱦᱟᱹ ᱯᱮ ᱟᱸᱡᱚᱢ ᱠᱟᱜ ᱜᱮᱭᱟ, ᱡᱟᱦᱟᱸᱭ ᱠᱚ ᱡᱩᱫᱤ ᱤᱧᱟᱹᱜ ᱱᱤᱭᱟᱹ ᱥᱩᱨ ᱨᱮᱜᱮ ᱵᱟᱜᱽᱰᱤᱦᱟᱹ ᱫᱚ ᱟᱨᱠᱤ, ᱵᱟᱜᱽᱰᱤᱦᱟᱹ ᱠᱷᱚᱱᱟᱜ ᱱᱚᱛᱮ ᱛᱟᱭᱚᱢ ᱨᱮ ᱤᱧᱟᱹᱜ ᱱᱤᱭᱟᱹ ᱟᱨᱠᱤ᱾ ᱱᱚᱣᱟ ᱯᱮ ᱧᱮᱞ ᱫᱟᱲᱮᱭᱟᱜ ᱠᱟᱱᱟ, ᱵᱟᱜᱽᱰᱤᱦᱟᱹ ᱢᱟᱴᱷ, ᱢᱟᱴᱷ ᱛᱮ ᱥᱟᱭᱠᱮᱞ ᱤᱧ ᱪᱟᱹᱞᱩ ᱠᱟᱜᱼᱟ᱾ ᱟᱨ ᱯᱩᱨᱟᱹ ᱢᱟᱨᱟᱝ ᱢᱟᱴᱷ ᱠᱟᱱᱟ, ᱢᱟᱨᱟᱝ ᱠᱷᱮᱞᱟ ᱠᱚ ᱦᱩᱭᱩᱜ ᱜᱮᱭᱟ ᱱᱚᱰᱮ ᱫᱚ᱾ ᱟᱨ ᱥᱩᱠᱨᱤ ᱠᱷᱮᱞᱟ ᱠᱚ ᱪᱮᱫ ᱥᱚᱢᱚᱭ ᱦᱩᱭᱩᱜ ᱜᱮᱭᱟ ᱱᱚᱰᱮ? ᱪᱮᱫ ᱥᱚᱢᱚᱭ ᱦᱩᱭᱩᱜ ᱜᱮᱭᱟ ᱠᱷᱮᱞᱟ? ᱥᱤᱛᱩᱝ ᱫᱤᱱ ᱪᱮᱫ, ᱢᱟᱱᱮ ᱥᱩᱠᱨᱤ ᱠᱷᱮᱞ ᱦᱩᱭᱩᱜ ᱜᱮᱭᱟ ᱥᱮ ᱱᱚᱰᱮ ᱢᱟᱨᱟᱝ ᱧᱚᱜ? ᱵᱟᱜᱽᱰᱤᱦᱟᱹ ᱫᱚ ᱟᱹᱰᱤ ᱦᱚᱲ ᱠᱚ ᱟᱸᱡᱚᱢ ᱟᱠᱟᱫ ᱜᱮᱭᱟ᱾ ᱟᱨ ᱧᱮᱞ ᱛᱟᱵᱚᱱ ᱯᱮ, ᱱᱚᱜᱼᱚᱭ ᱵᱟᱜᱽᱰᱤᱦᱟᱹ ᱰᱟᱹᱦᱤ ᱛᱮ, ᱵᱟᱜᱽᱰᱤᱦᱟᱹ ᱰᱟᱹᱦᱤ ᱥᱮᱴᱮᱨ ᱟᱠᱟᱱ ᱛᱟᱵᱚᱱᱟ᱾ ᱱᱚᱝᱠᱟ ᱛᱮ ᱪᱟᱞᱟᱜ ᱠᱟᱱᱟ, ᱦᱚᱨ ᱢᱮᱱᱟᱜᱼᱟ ᱛᱚ, ᱟᱫᱚ ᱱᱚᱝᱠᱟ ᱛᱮᱜᱮ ᱪᱟᱞᱟᱣ ᱦᱩᱭᱩᱜ ᱠᱟᱱᱟ᱾ ᱟᱫᱚ ᱱᱚᱜᱼᱚ ᱱᱚᱝᱠᱟ ᱵᱟᱜᱟᱱ ᱛᱟᱞᱟᱨᱮ ᱢᱟᱴᱷ ᱟᱨᱠᱤ᱾ ᱱᱚᱜᱼᱚᱭ ᱱᱤᱛᱚᱜ ᱚᱱᱟ ᱯᱤᱪ ᱨᱳᱰ ᱞᱤᱧ ᱧᱟᱢ ᱮᱫᱟ, ᱧᱮᱞ ᱫᱟᱲᱮᱭᱟᱜ ᱠᱟᱱᱟ, ᱵᱟᱜᱟᱱ ᱵᱟᱜᱟᱱ ᱛᱮᱜᱮ ᱦᱚᱨ ᱛᱟᱦᱮᱸ ᱠᱟᱱᱟ᱾ ᱠᱟᱱᱟ ᱱᱤᱛᱚᱜ ᱚᱱᱟ ᱯᱤᱪ ᱨᱳᱰ ᱚᱸᱰᱮ᱾ ᱟᱨ ᱯᱩᱨᱟᱹ ᱵᱟᱜᱟᱱ ᱵᱟᱜᱟᱱ ᱛᱮᱜᱮ ᱞᱤᱧ ᱦᱮᱡ ᱮᱱᱟ᱾ ᱧᱮᱞ ᱫᱟᱯᱮ ᱛᱚ, ᱡᱚᱛᱚ ᱵᱟᱜᱟᱱ ᱥᱮ ᱦᱟᱹᱛᱤ ᱠᱚ ᱡᱩᱫᱤ ᱥᱩᱨ ᱠᱚ ᱩᱰᱩᱠᱚᱜᱼᱟ ᱥᱮ, ᱟᱨ ᱱᱚᱜᱼᱚᱭ ᱨᱮᱞᱤᱝ ᱠᱚᱲᱟ ᱥᱟᱭᱠᱮᱞᱮ ᱪᱟᱹᱞᱩ ᱟᱠᱟᱫ ᱛᱟᱹᱞᱤᱧᱟ, ᱯᱩᱨᱟᱹ ᱠᱚᱲᱟ ᱜᱮ ᱩᱱᱤ ᱫᱚ᱾ ᱪᱚᱠᱨᱟ ᱦᱚᱲ ᱛᱚ, ᱫᱟᱲᱮ ᱠᱚ ᱢᱮᱱᱟᱜ ᱛᱟᱭᱟ, ᱟᱯᱱᱟᱨ ᱜᱮ ᱥᱟᱭᱠᱮᱞ ᱪᱟᱹᱞᱩ᱾ ᱢᱚᱴᱟ ᱧᱚᱜ ᱜᱮ ᱛᱟᱹᱞᱤᱧᱟᱭ ᱥᱮ, ᱚᱱᱟ ᱠᱷᱟᱹᱛᱤᱨ ᱟᱡ ᱪᱟᱹᱞᱩ ᱟᱠᱟᱫ ᱛᱟᱹᱞᱤᱧᱟ᱾ ᱟᱨ ᱱᱚᱛᱮ ᱨᱮ ᱪᱮᱫ ᱠᱚᱪᱚ ᱠᱚ ᱠᱟᱹᱢᱤ ᱦᱚᱪᱚᱭᱮᱫᱼᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱡᱮᱥᱤᱵᱤ ᱠᱚ ᱪᱟᱞᱟᱜ ᱠᱟᱱᱟ᱾ ᱦᱮᱸ, ᱢᱟ ᱛᱷᱚᱲᱤ ᱪᱟᱞᱟᱜ ᱦᱩᱭᱩᱜ ᱠᱟᱱᱟ᱾ ᱩᱱᱠᱩ ᱜᱟᱛᱮ ᱠᱚᱲᱟ ᱠᱚᱜᱮ ᱰᱨᱟᱭᱵᱷᱟᱨ ᱠᱚ ᱢᱮᱱᱟᱜ ᱠᱚᱣᱟ ᱟᱨᱠᱤ, ᱪᱟᱹᱞᱩᱭᱮᱫᱟ ᱠᱚ ᱟᱨᱠᱤ, ᱠᱩᱢᱟᱹᱝ ᱦᱚᱲ ᱛᱟᱠᱚ ᱟᱨᱠᱤ ᱱᱤᱭᱟᱹ ᱥᱮᱫ ᱨᱮ ᱟᱨᱠᱤ᱾ ᱡᱮᱥᱤᱵᱤ ᱪᱟᱞᱟᱜ ᱠᱟᱱᱟ ᱟᱨᱠᱤ᱾ ᱴᱷᱤᱠ ᱜᱮᱭᱟ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱜᱮ ᱵᱟᱜᱽᱰᱤᱦᱟᱹ ᱟᱹᱛᱩ ᱠᱚ ᱞᱟᱹᱭᱟ᱾ ᱢᱟᱱᱮ ᱜᱟᱹᱰᱤ ᱠᱚᱠᱚ ᱛᱤᱸᱜᱩ ᱟᱠᱟᱫᱟ, ᱱᱚᱣᱟ ᱫᱚ ᱵᱟᱜᱽᱰᱤᱦᱟᱹ ᱟᱹᱛᱩ ᱠᱟᱱᱟ᱾ ᱱᱚᱜᱼᱚᱭ ᱛᱟᱨᱟ, ᱟᱨ ᱱᱚᱜᱼᱚᱭ ᱛᱟᱨᱟ ᱫᱚᱠᱟᱱ, ᱱᱚᱰᱮ ᱢᱚᱧᱪᱚ ᱛᱟᱠᱚ, ᱚᱸᱰᱮ ᱦᱟᱸᱜ ᱜᱟᱯᱟ ᱢᱮᱭᱟᱝ ᱵᱤᱫᱩ ᱪᱟᱸᱫᱟᱱ ᱵᱚᱸᱜᱟ ᱦᱩᱭᱩᱜ ᱛᱟᱠᱚᱣᱟ᱾ ᱱᱚᱜᱼᱚᱭ ᱛᱟᱨᱟ ᱵᱤᱫᱩ ᱪᱟᱸᱫᱟᱱ ᱛᱷᱟᱱ ᱟᱨᱠᱤ᱾ ᱱᱚᱜᱼᱚᱭ ᱛᱟᱨᱟ ᱱᱚᱰᱮ ᱵᱤᱫᱩ ᱪᱟᱸᱫᱟᱱ ᱵᱚᱸᱜᱟ ᱦᱩᱭᱩᱜᱼᱟ ᱱᱚᱰᱮ᱾ ᱱᱚᱜᱼᱚᱭ ᱡᱮ ᱥᱮᱴᱮᱨᱚᱜ ᱠᱟᱱᱟ ᱛᱚ, ᱰᱷᱟᱹᱞᱟᱹᱭ ᱠᱚ ᱪᱷᱩᱴᱟᱹᱣ ᱠᱟᱱᱟ᱾ ᱱᱚᱛᱮ ᱥᱠᱩᱞ ᱥᱮ ᱪᱮᱫ ᱵᱮᱱᱟᱜ ᱠᱟᱱᱟ ᱵᱟᱜᱽᱰᱤᱦᱟᱹ ᱨᱮ, ᱱᱚᱛᱮ ᱵᱟᱜᱽᱰᱤᱦᱟᱹ ᱥᱠᱩᱞ ᱯᱩᱨᱟᱹ ᱰᱷᱟᱹᱞᱟᱹᱭ ᱠᱚ ᱪᱷᱩᱴᱟᱹᱣ ᱠᱟᱱᱟ᱾ ᱵᱟᱜᱽᱰᱤᱦᱟᱹ ᱥᱠᱩᱞ ᱜᱮ ᱡᱟᱹᱱᱤᱡ ᱪᱚ ᱵᱮᱱᱟᱜ ᱠᱟᱱᱟ᱾ ᱵᱤᱨᱟᱴ ᱠᱟᱹᱢᱤ ᱠᱚ ᱪᱷᱩᱴᱟᱹᱣ ᱠᱟᱱᱟ, ᱡᱳᱨᱫᱟᱨ ᱟᱨᱠᱤ᱾ ᱟᱨ ᱱᱚᱣᱟ ᱢᱤᱫᱴᱮᱱ ᱰᱟᱹᱦᱤ ᱛᱟᱠᱚ, ᱱᱚᱰᱮ ᱜᱮ ᱦᱟᱸᱜ ᱵᱚᱞ ᱠᱷᱮᱞᱟ ᱦᱩᱭᱩᱜᱼᱟ ᱵᱤᱫᱩ ᱪᱟᱸᱫᱟᱱ ᱨᱮᱫᱚ᱾ ᱱᱚᱣᱟ ᱫᱚ ᱵᱟᱜᱽᱰᱤᱦᱟᱹ ᱟᱹᱛᱩ, ᱡᱟᱦᱟᱸᱭ ᱠᱚᱯᱮ ᱟᱸᱡᱚᱢ ᱟᱠᱟᱫ ᱠᱷᱟᱱ, ᱱᱚᱣᱟ ᱵᱟᱜᱽᱰᱤᱦᱟᱹ ᱟᱹᱛᱩ ᱯᱟᱨᱚᱢ ᱠᱟᱛᱮ ᱵᱟᱹᱱᱩᱥᱟᱹᱲᱤ ᱵᱟᱡᱟᱨ ᱧᱟᱢᱚᱜᱼᱟ ᱟᱨᱠᱤ᱾ ᱧᱮᱞᱮᱫ ᱛᱟᱵᱚᱱ ᱯᱮ, ᱴᱷᱤᱠ ᱜᱮᱭᱟ ᱢᱟ᱾ ᱱᱚᱜᱼᱚᱭ ᱤᱧᱟᱹᱜ ᱱᱤᱭᱟᱹ ᱥᱩᱨ ᱨᱮ ᱱᱚᱜᱼᱚ ᱱᱚᱰᱮ ᱢᱤᱫᱴᱮᱱ ᱦᱟᱴ ᱦᱩᱭᱩᱜ ᱜᱮᱭᱟ ᱢᱚᱝᱜᱚᱞ ᱵᱟᱨ᱾ ᱢᱚᱴᱟᱢᱩᱴᱤ ᱠᱚ ᱡᱟᱠ ᱜᱮᱭᱟ ᱟᱨᱠᱤ, ᱩᱛᱩ ᱠᱚ ᱡᱚᱛᱚᱣᱟᱜ ᱜᱮ ᱧᱟᱢᱚᱜ ᱜᱮᱭᱟ, ᱥᱚᱵᱽᱡᱤ ᱠᱚ ᱟᱨᱠᱤ᱾ ᱟᱫᱚ ᱪᱮᱫ ᱠᱟᱱᱟ ᱱᱚᱣᱟ ᱟᱹᱛᱩᱴᱟᱜ, ᱪᱮᱫ ᱠᱟᱱᱟ? ᱜᱟᱲᱟᱰᱤᱦᱤ ᱦᱟᱴ᱾ ᱚ, ᱜᱟᱲᱟᱰᱤᱦᱤ ᱦᱟᱴ ᱠᱚ ᱞᱟᱹᱭᱟ᱾ ᱟᱪᱪᱷᱟ, ᱤᱧᱟᱹᱜ ᱱᱤᱭᱟᱹ ᱥᱮᱫ ᱨᱮ ᱱᱚᱣᱟ ᱫᱚ ᱜᱟᱲᱟᱰᱤᱦᱤ ᱦᱟᱴ᱾ ᱟᱨ ᱦᱟᱱᱟ ᱤᱧ ᱢᱤᱫᱴᱮᱱ ᱠᱩᱢᱟᱹᱝ ᱠᱚᱲᱟ ᱢᱤᱫᱴᱮᱱ ᱞᱟᱦᱟ ᱟᱠᱟᱱᱟ᱾ ᱟᱫᱚ ᱪᱮᱫ ᱠᱷᱚᱨᱪᱟ ᱞᱟᱹᱜᱤᱫ ᱛᱮ ᱱᱩᱭ ᱜᱮ ᱛᱟᱦᱮᱸ ᱫᱚ ᱠᱷᱚᱨᱪᱟ ᱞᱟᱹᱜᱤᱫ᱾ ᱪᱮᱫ ᱠᱷᱚᱨᱪᱟ ᱞᱟᱹᱭ ᱢᱮ? ᱱᱩᱭ ᱜᱮ ᱠᱷᱚᱨᱪᱟ ᱞᱟᱹᱜᱤᱫ ᱛᱮ ᱡᱚᱛᱚ, ᱱᱩᱭ ᱜᱮ ᱟᱹᱭᱩᱨ ᱠᱟᱫᱤᱧᱟᱭ ᱦᱟᱸᱜ, ᱤᱧ ᱫᱚ ᱵᱟᱹᱧ ᱦᱤᱡᱩᱜᱼᱟ ᱵᱟᱝᱠᱷᱟᱱ ᱫᱚ᱾ ᱞᱟᱹᱭ ᱠᱩᱢᱟᱹᱝ ᱠᱚᱲᱟ ᱞᱟᱹᱭᱫᱟ, "ᱴᱷᱤᱠ ᱜᱮᱭᱟ, ᱤᱧ ᱠᱷᱚᱨᱪᱟᱭᱟ ᱛᱚ, ᱪᱚᱞᱚ ᱥᱮ ᱪᱟᱞᱟᱜ ᱢᱮ" ᱞᱟᱹᱭᱫᱟ᱾ ᱟᱨ ᱡᱩᱞᱩᱯᱚᱜ ᱠᱚ ᱪᱟᱞᱟᱜ ᱠᱟᱱᱟ ᱟᱨᱠᱤ, ᱩᱵ ᱠᱚ ᱦᱟᱨᱟ ᱟᱠᱟᱱ ᱛᱟᱠᱚᱣᱟ ᱚᱱᱮ ᱚᱱᱠᱟ ᱚᱱᱮ᱾ ᱟᱨ ᱤᱧ ᱢᱟᱧ ᱡᱩᱞᱩᱯ ᱮᱱᱟ ᱦᱟᱱᱮ ᱦᱤᱞᱳᱜ ᱨᱮᱜᱮ, ᱧᱮᱞ ᱠᱮᱫᱟ ᱯᱮ ᱯᱷᱤᱞᱤᱯᱠᱟᱨᱴ ᱠᱷᱚᱱ ᱟᱹᱜᱩ ᱠᱮᱫᱟ᱾ ᱛᱟᱦᱚᱞᱮ ᱛᱤᱱᱟᱹᱜ ᱮᱢ ᱠᱷᱚᱨᱪᱟᱭᱮᱫ ᱛᱟᱵᱚᱱᱟ ᱛᱮᱦᱮᱧ ᱫᱚ? ᱦᱳᱭ᱾ ᱯᱮ ᱧᱮᱞ ᱮᱫᱟ, ᱱᱚᱣᱟ ᱢᱟ ᱫᱤᱲᱟᱹᱝ ᱜᱮᱭᱟ ᱥᱮ, ᱯᱩᱨᱟᱹ ᱴᱷᱮᱞᱟᱣ ᱦᱩᱭ ᱠᱟᱱ ᱛᱟᱞᱮᱭᱟ ᱥᱟᱭᱠᱮᱞ ᱟᱨᱠᱤ, ᱛᱟᱲᱟᱢ ᱠᱟᱫᱟᱞᱮ ᱱᱚᱝᱠᱟ᱾ ᱱᱚᱣᱟ ᱫᱚ ᱫᱤᱠᱩ ᱟᱹᱛᱩ ᱠᱟᱱᱟ ᱢᱤᱫᱴᱮᱱ ᱟᱨᱠᱤ, ᱩᱱᱤ ᱧᱮᱞ ᱯᱮ ᱥᱟᱭᱠᱮᱞ ᱴᱷᱮᱞᱟᱣ ᱟᱠᱟᱫ ᱛᱟᱹᱞᱤᱧᱟ᱾ ᱪᱮᱫ ᱮᱢ ᱪᱤᱠᱟᱹᱭᱟ, ᱪᱚᱞᱚ ᱛᱟᱲᱟᱢ ᱦᱩᱭᱩᱜᱼᱟ ᱠᱤᱪᱷᱩ, ᱟᱫᱚ ᱪᱮᱫ ᱮᱢ ᱪᱤᱠᱟᱹᱭᱟ, ᱥᱟᱭᱠᱮᱞ ᱨᱮ ᱪᱟᱹᱞᱩ ᱢᱟ ᱵᱟᱝ ᱜᱟᱱᱚᱜ ᱠᱟᱱ ᱛᱟᱞᱮᱭᱟ᱾ ᱟᱨ ᱵᱟᱡᱟᱨ ᱧᱮᱞ ᱫᱟᱯᱮ, ᱱᱚᱣᱟ ᱢᱟᱱᱩᱥᱢᱩᱲᱤᱭᱟᱹ ᱵᱟᱸᱫᱷ, ᱢᱟᱱᱮ ᱢᱟᱱᱩᱥᱢᱩᱲᱤᱭᱟᱹ ᱥᱩᱨ ᱨᱮᱱᱟᱜ ᱵᱟᱸᱫᱷ ᱠᱟᱱᱟ ᱟᱨᱠᱤ᱾ ᱱᱚᱜᱼᱚ ᱱᱚᱣᱟ ᱵᱟᱸᱫᱷ ᱟᱲᱟ ᱟᱲᱟ ᱛᱮ ᱥᱟᱭᱠᱮᱞ ᱮ ᱪᱟᱹᱞᱩ ᱠᱟᱫᱟ, ᱚᱱᱟ ᱵᱟᱸᱫᱷ ᱯᱮ ᱧᱮᱞ ᱫᱟᱲᱮᱭᱟᱜ ᱠᱟᱱᱟ᱾ ᱟᱨ ᱱᱚᱣᱟ ᱯᱮ ᱧᱮᱞ ᱫᱟ, ᱟᱲᱟ ᱟᱲᱟ ᱛᱮ ᱥᱟᱭᱠᱮᱞ ᱮ ᱪᱟᱹᱞᱩ ᱠᱟᱫᱟ, ᱯᱩᱨᱟᱹ ᱟᱲᱟ ᱟᱲᱟ ᱛᱮ ᱱᱚᱝᱠᱟ᱾ ᱢᱟᱱᱮ ᱵᱟᱸᱫᱷ ᱟᱲᱟ ᱛᱮ ᱥᱟᱭᱠᱮᱞ, ᱵᱟᱸᱫᱷ ᱟᱲᱟ ᱛᱮᱜᱮ ᱦᱚᱨ, ᱵᱷᱟᱜᱮ ᱦᱚᱨ ᱫᱚ ᱵᱟᱹᱪᱩᱜ ᱟᱱᱟ᱾ ᱵᱷᱟᱜᱮ ᱦᱚᱨ ᱠᱚᱨᱛᱮ ᱜᱮᱞᱮ ᱢᱟᱱᱮ ᱪᱮᱫ, ᱥᱚᱨᱴ ᱦᱚᱨ ᱠᱟᱱᱟ ᱥᱟᱭᱠᱮᱞ ᱛᱮᱫᱚ, ᱢᱟᱱᱮ ᱦᱟᱱᱮ ᱦᱟᱱᱠᱟ ᱛᱮ ᱟᱹᱪᱩᱨᱚᱜ ᱦᱩᱭᱩᱜᱼᱟ᱾ ᱢᱟᱱᱮ ᱪᱮᱫ ᱠᱚ ᱞᱟᱹᱭᱟ ᱚᱱᱟ, ᱪᱮᱫ ᱟᱹᱛᱩ ᱠᱚ ᱞᱟᱹᱭᱟ? ᱥᱟᱞᱫᱚᱦᱟ ᱥᱮᱫ ᱠᱟᱛᱮ ᱟᱹᱪᱩᱨᱚᱜ ᱦᱩᱭᱩᱜᱼᱟ᱾ ᱱᱚᱣᱟ ᱫᱚ ᱵᱮᱦᱲᱟ ᱥᱮ ᱪᱮᱫ ᱠᱚ ᱞᱟᱹᱭᱟ ᱟᱨᱠᱤ, ᱱᱚᱝᱠᱟ ᱛᱮᱞᱮ ᱪᱟᱹᱞᱩ ᱠᱟᱫᱟ ᱥᱟᱭᱠᱮᱞ᱾ ᱟᱨ ᱱᱚᱜᱼᱚᱭ ᱱᱚᱛᱮ ᱨᱮ ᱥᱤᱛᱩᱝ ᱦᱩᱲᱩ ᱠᱚᱠᱚ ᱪᱟᱥ ᱮᱫᱟ᱾ ᱟᱨ ᱱᱚᱛᱮ ᱫᱚ ᱢᱚᱴᱟᱢᱩᱴᱤ, ᱟᱨ ᱫᱟᱜ ᱫᱤᱱ ᱫᱚ ᱱᱚᱝᱠᱟ ᱫᱚ ᱫᱚᱢᱮ ᱞᱚᱥᱚᱫᱚᱜᱼᱟ ᱟᱨᱠᱤ, ᱱᱚᱝᱠᱟ ᱛᱮᱫᱚ ᱦᱮᱡ ᱵᱟᱝ ᱜᱟᱱᱚᱜᱼᱟ᱾ ᱟᱨ ᱱᱚᱛᱮ ᱫᱚ ᱥᱤᱛᱩᱝ ᱦᱩᱲᱩ ᱠᱚᱠᱚ ᱪᱟᱥ ᱜᱮᱭᱟ, ᱚᱱᱮ ᱚᱱᱟ ᱠᱚᱨᱮ ᱠᱚ ᱨᱚᱦᱚᱭᱮᱫᱟ ᱟᱨᱠᱤ, ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚᱭ ᱵᱟᱸᱫᱷ ᱴᱟᱜ ᱧᱮᱞ ᱛᱟᱵᱚᱱ ᱯᱮ ᱛᱤᱱᱟᱹᱜ ᱢᱟᱨᱟᱝᱟ ᱟᱨᱠᱤ᱾ ᱢᱟᱱᱮ, ᱟᱪᱪᱷᱟ ᱴᱷᱤᱠ ᱜᱮᱭᱟ, ᱱᱚᱛᱮ ᱠᱷᱚᱡ ᱫᱚ ᱩᱱᱟᱹᱜ ᱡᱷᱟᱠᱟᱥ ᱵᱟᱝ ᱧᱮᱞᱚᱜ ᱠᱟᱱᱟ, ᱦᱟᱱᱛᱮ ᱠᱷᱚᱡ ᱵᱚᱱ ᱫᱮᱠᱷᱟᱣᱟ᱾ ᱱᱚᱝᱠᱟ ᱵᱟᱨ ᱦᱚᱲ ᱦᱮᱡ ᱢᱟᱱᱮ ᱥᱮ ᱵᱚᱦᱩᱛ ᱡᱟᱞᱟ᱾ ᱩᱱᱠᱩ ᱵᱟᱹᱫᱽ ᱵᱟᱹᱫᱽ ᱛᱮ ᱦᱚᱲ ᱠᱚᱠᱚ ᱦᱤᱡᱩᱜ ᱠᱟᱱ ᱫᱚ, ᱦᱚᱲ ᱠᱚᱫᱚ ᱵᱟᱹᱪᱩᱜ ᱠᱟᱱ ᱛᱟᱠᱚᱣᱟ ᱩᱱᱠᱩᱣᱟᱜ ᱦᱚᱸ ᱡᱟᱹᱱᱤᱡ ᱠᱷᱟᱱ ᱟᱵᱚ ᱞᱮᱠᱟ ᱜᱮ᱾ ᱱᱚᱣᱟ ᱵᱟᱸᱫᱷ ᱨᱮ ᱟᱹᱰᱤ ᱪᱮᱦᱨᱟ ᱵᱟᱦᱟ ᱟᱠᱟᱱᱟ ᱩᱯᱟᱹᱞ, ᱟᱨᱟᱜ ᱩᱯᱟᱹᱞ ᱠᱟᱱᱟ ᱥᱮ, ᱟᱹᱰᱤ ᱪᱮᱦᱨᱟ ᱧᱮᱞᱚᱜ ᱠᱟᱱᱟ᱾ ᱱᱚᱣᱟ ᱵᱟᱸᱫᱷ ᱨᱮ ᱧᱮᱞ ᱛᱟᱵᱚᱱ ᱯᱮ, ᱟᱨᱟᱜ ᱩᱯᱟᱹᱞ ᱪᱮᱫᱠᱟ ᱵᱟᱦᱟ ᱟᱠᱟᱱᱟ ᱚᱸᱰᱮ ᱫᱚ, ᱯᱩᱨᱟᱹ ᱢᱟᱨᱟᱝ ᱵᱟᱸᱫᱷ᱾ ᱟᱨ ᱩᱯᱟᱹᱞ ᱵᱟᱦᱟ ᱟᱠᱟᱱᱟ ᱠᱟᱹᱴᱤᱡ ᱠᱟᱹᱴᱤᱡ ᱟᱨᱟᱜ ᱟᱨᱟᱜ, ᱧᱮᱞ ᱧᱟᱢᱚᱜ ᱠᱟᱱᱟ ᱥᱮ ᱵᱟᱝ ᱠᱤ ᱡᱟᱹᱱᱤ, ᱫᱮᱠᱷᱟᱣ ᱫᱚᱧ ᱫᱮᱠᱷᱟᱣᱮᱫ ᱛᱟᱵᱚᱱᱟ ᱟᱨᱠᱤ᱾ ᱱᱚᱸᱰᱮ ᱦᱟᱹᱠᱩ ᱠᱚ ᱪᱮᱫᱠᱟ ᱠᱚ ᱦᱟᱨᱟᱜ ᱜᱮ? ᱟᱹᱰᱤ ᱥᱮᱬᱟ ᱥᱮᱬᱟ ᱦᱟᱹᱠᱩ ᱠᱚ ᱦᱟᱨᱟᱜ ᱜᱮᱭᱟ, ᱞᱟᱹᱭ ᱫᱟᱠᱚ ᱱᱩᱠᱩ᱾ ᱟᱲᱟᱜ ᱠᱚ ᱢᱮᱱᱟᱜ ᱠᱚᱣᱟ ᱟᱨᱠᱤ᱾ ᱵᱟᱸᱫᱷ ᱟᱲᱟ ᱟᱲᱟ ᱛᱮᱦᱚᱸ ᱦᱚᱨ, ᱧᱮᱞ ᱫᱟᱯᱮ ᱛᱚ, ᱦᱚᱨ ᱴᱟᱜ ᱰᱮᱧᱡᱟᱨ ᱜᱮ ᱧᱮᱞᱚᱜ ᱠᱟᱱᱟ, ᱪᱮᱫᱠᱟ ᱪᱟᱹᱞᱩ ᱠᱟᱫᱟ ᱥᱟᱭᱠᱮᱞ᱾ ᱟᱨ ᱡᱩᱫᱤᱢ ᱧᱩᱨᱩᱜᱼᱟ ᱥᱮ ᱮᱠᱫᱚᱢ ᱵᱟᱸᱫᱷ ᱨᱮ, ᱚᱱᱠᱟ ᱰᱮᱧᱡᱟᱨ ᱰᱮᱧᱡᱟᱨ ᱦᱚᱨ᱾ ᱢᱚᱴᱚᱨ ᱥᱟᱭᱠᱮᱞ ᱦᱚᱸ ᱱᱚᱝᱠᱟ ᱛᱮᱜᱮ ᱦᱚᱲ ᱠᱚ ᱦᱤᱡᱩᱜ ᱠᱟᱱᱟ, ᱧᱩᱛ ᱧᱤᱫᱟᱹ ᱱᱚᱝᱠᱟ ᱛᱮᱜᱮ᱾ ᱦᱟᱹᱲᱭᱟᱹᱨ ᱨᱮᱭᱟᱜ ᱚᱱᱮ ᱵᱟᱡᱟᱨ ᱞᱮ ᱵᱚᱞᱚ ᱠᱟᱱᱟ, ᱱᱚᱜᱼᱚᱭ ᱵᱟᱡᱟᱨ ᱴᱟᱜ ᱯᱮ ᱧᱮᱞ ᱧᱟᱢ ᱫᱟᱲᱮᱭᱟᱜ ᱠᱟᱱᱟ᱾ ᱟᱨ ᱱᱚᱣᱟ ᱫᱚ ᱚᱱᱟ ᱰᱟᱹᱦᱤ ᱠᱟᱱᱟ ᱟᱨᱠᱤ, ᱢᱟᱱᱩᱥᱢᱩᱲᱤᱭᱟᱹ ᱰᱟᱹᱦᱤ᱾ ᱱᱚᱸᱰᱮ ᱫᱚ ᱵᱟᱡᱟᱨ ᱨᱮ ᱵᱚᱞᱚ ᱜᱚᱫᱚᱜ ᱰᱟᱹᱦᱤ ᱢᱮᱱᱟᱜᱼᱟ ᱟᱨᱠᱤ᱾ ᱟᱨ ᱱᱚᱸᱰᱮ ᱫᱚ ᱤᱭᱟᱹᱭᱟᱠᱚ, ᱪᱮᱫ ᱠᱚ ᱞᱟᱹᱭᱟ, ᱟᱨ ᱱᱚᱜᱼᱚᱭ ᱥᱮᱞᱩᱱ ᱠᱚ ᱵᱚᱞᱚ ᱟᱠᱟᱱ ᱛᱟᱞᱮᱭᱟ᱾ ᱱᱚᱜᱼᱚᱭ ᱛᱟᱦᱞᱮ ᱥᱮᱞᱩᱱ, ᱱᱚᱣᱟᱴᱟᱜ ᱥᱮᱞᱩᱱ ᱞᱮ ᱦᱮᱡ ᱟᱠᱟᱱᱟ᱾ ᱦᱟᱸᱰᱮ ᱠᱚ ᱡᱩᱞᱩᱯᱚᱜ ᱞᱟᱹᱜᱤᱫᱼᱟ᱾ ᱫᱩᱲᱩᱵ ᱟᱠᱟᱱᱟ ᱠᱚ, ᱞᱟᱭᱤᱱ ᱟᱠᱟᱫ ᱛᱟᱞᱮᱭᱟ ᱠᱚ᱾ ᱟᱨ ᱟᱹᱰᱤ ᱜᱷᱟᱹᱲᱤᱡ ᱛᱤᱨᱮ ᱞᱟᱭᱤᱱ ᱞᱮ ᱧᱟᱢ ᱮᱫᱟ ᱦᱟᱸᱜ᱾ ᱟᱨ ᱱᱩᱭ ᱦᱚᱸ ᱯᱷᱳᱱ ᱛᱮ ᱨᱚᱯᱚᱲ ᱛᱮ ᱵᱮᱥᱛᱚ ᱟᱠᱟᱱ ᱛᱟᱞᱮᱭᱟᱭ᱾ ᱴᱷᱤᱠ ᱜᱮᱭᱟ ᱛᱚᱵᱮ ᱢᱟ᱾ ᱠᱚᱱᱴᱤᱱᱤᱭᱩ ᱧᱮᱞ ᱛᱟᱵᱚᱱ ᱯᱮ ᱛᱟᱨᱟᱱ ᱵᱟᱡᱟᱨ ᱟᱨᱠᱤ᱾ ᱵᱟᱡᱟᱨ ᱠᱚᱯᱮ ᱧᱮᱞ ᱠᱮᱫ ᱛᱟᱵᱚᱱᱟ ᱟᱨᱠᱤ᱾ ᱟᱨ ᱱᱚᱣᱟ ᱛᱟᱨᱟᱱ ᱵᱟᱡᱟᱨ ᱠᱚ ᱱᱚᱜᱼᱚ ᱱᱚᱝᱠᱟ ᱯᱮ ᱧᱮᱞ ᱠᱮᱫᱼᱟ, ᱡᱟᱦᱟᱸ ᱞᱮᱠᱟᱧ ᱫᱮᱠᱷᱟᱣᱟᱫ ᱵᱚᱱ ᱛᱟᱵᱚᱱᱟ᱾ ᱟᱨ ᱱᱚᱜᱼᱚ ᱱᱚᱸᱰᱮ ᱢᱟᱹᱱᱩᱥᱢᱟᱹᱲᱤᱭᱟᱹ ᱵᱟᱡᱟᱨᱤᱧ ᱦᱮᱡ ᱞᱮᱱᱠᱷᱟᱱ ᱟᱨᱠᱤ, ᱡᱟᱦᱟᱸ ᱛᱤᱥ ᱡᱩᱫᱤ ᱢᱟᱹᱱᱩᱥᱢᱟᱹᱲᱤᱭᱟᱹ ᱵᱟᱡᱟᱨᱤᱧ ᱦᱤᱡᱩᱜᱼᱟ ᱟᱨᱠᱤ, ᱱᱚᱜᱼᱚ ᱱᱚᱸᱰᱮ ᱜᱮ ᱫᱩᱲᱩᱵ ᱜᱮᱭᱟ ᱟᱨᱠᱤ᱾ ᱱᱚᱣᱟ ᱛᱟᱨᱟ ᱟᱰᱰᱟ ᱥᱠᱩᱞ ᱨᱮᱜᱮ ᱟᱨᱠᱤ ᱫᱩᱲᱩᱵ ᱠᱚ ᱵᱮᱱᱟᱣ ᱠᱟᱫᱟ᱾ ᱟᱨ ᱱᱚᱸᱰᱮ ᱜᱮ ᱫᱩᱲᱩᱵ ᱵᱟᱲᱟ ᱦᱩᱭᱩᱜ ᱜᱮᱭᱟ ᱟᱨᱠᱤ᱾ ᱟᱨ ᱚᱱᱟ ᱯᱮ ᱧᱮᱞ ᱫᱟᱲᱮᱭᱟᱜ ᱠᱟᱱᱟ, ᱱᱚᱸᱰᱮ ᱫᱩᱲᱩᱵ ᱵᱟᱲᱟ, ᱱᱚᱣᱟ ᱫᱚ ᱥᱠᱩᱞ ᱨᱮᱭᱟᱜ ᱰᱟᱹᱦᱤ ᱠᱟᱱᱟ ᱟᱨᱠᱤ, ᱢᱟᱹᱱᱩᱥᱢᱟᱹᱲᱤᱭᱟᱹ ᱵᱟᱡᱟᱨ ᱰᱟᱹᱦᱤ ᱟᱨᱠᱤ᱾ ᱱᱚᱸᱰᱮ ᱫᱩᱨᱜᱟᱹ ᱯᱩᱡᱟᱹ ᱠᱚ ᱦᱩᱭᱩᱜ ᱜᱮᱭᱟ ᱢᱟᱹᱱᱩᱥᱢᱟᱹᱲᱤᱭᱟᱹ ᱫᱚ᱾ ᱟᱨ ᱢᱟᱹᱱᱩᱥᱢᱟᱹᱲᱤᱭᱟᱹ ᱫᱚ ᱪᱟᱠᱩᱞᱤᱭᱟᱹ ᱵᱚᱲᱦᱟᱜᱩᱲᱟᱹ ᱛᱟᱞᱟᱢᱟᱞᱟ ᱨᱮ ᱯᱟᱲᱟᱜᱼᱟ ᱟᱨᱠᱤ᱾ ᱵᱞᱚᱜ ᱵᱷᱤᱰᱤᱭᱳ ᱫᱚ ᱵᱮᱥᱤ ᱵᱟᱝ ᱡᱮᱞᱮᱧ ᱠᱟᱛᱮ,